ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱱᱚᱜᱼᱚᱭ ᱱᱤᱛᱚᱜ ᱟᱹᱰᱤ ᱪᱟᱨᱪᱟ ᱨᱮ ᱧᱮᱞᱚᱜ ᱠᱟᱱᱟ ᱡᱮ ᱥᱟᱱᱛᱟᱞ ᱠᱩᱲᱤ ᱠᱚ ᱯᱚᱨ ᱡᱟᱹᱛ ᱨᱮ ᱢᱩᱥᱞᱟᱹ ᱡᱩᱞᱦᱟ ᱨᱮ ᱡᱟᱶᱟᱭ ᱠᱟᱛᱮ ᱚᱠᱟ ᱟᱨᱟᱠᱪᱷᱟᱱ ᱨᱮᱭᱟᱜ ᱞᱟᱵᱷ ᱟᱹᱰᱤ ᱠᱚ ᱩᱴᱷᱟᱹᱣᱮᱫ ᱠᱟᱱᱟ, ᱥᱟᱶᱛᱮ ᱱᱚᱰᱮᱱᱟᱜ ᱡᱟᱭᱜᱟ ᱡᱚᱢᱤ ᱥᱟᱱᱟᱢ ᱠᱚ ᱠᱟᱵᱽᱡᱟᱭᱮᱫ ᱠᱟᱱᱟ ᱥᱮᱠᱚ ᱦᱟᱲᱚᱯ ᱮᱫ ᱠᱟᱱᱟ᱾ ᱟᱨ ᱱᱚᱝᱠᱟ ᱞᱮᱠᱟᱛᱮ ᱱᱚᱣᱟ ᱨᱮᱭᱟᱜ ᱟᱥᱚᱞ ᱜᱚᱸᱰᱟ ᱫᱚ ᱠᱟᱱᱟ ᱡᱮ ᱱᱚᱜᱼᱚᱭ ᱥᱟᱱᱛᱟᱞ ᱠᱩᱲᱤ ᱠᱚᱣᱟᱜ, ᱡᱮ ᱥᱟᱱᱛᱟᱞ ᱠᱩᱲᱤ ᱱᱩᱠᱩ ᱯᱚᱨ ᱡᱟᱹᱛ ᱨᱮᱠᱚ ᱡᱟᱶᱟᱭᱚᱜ ᱠᱟᱱᱟ, ᱱᱚᱜᱼᱚ ᱱᱚᱣᱟ ᱫᱚ ᱟᱹᱰᱤ ᱵᱟᱹᱲᱤᱡ ᱦᱩᱭᱩᱜ ᱠᱟᱱᱟ᱾ ᱟᱨ ᱱᱚᱣᱟ ᱠᱷᱚᱱ ᱟᱥᱚᱞ ᱵᱟᱹᱲᱤᱡ ᱟᱜ ᱫᱚ ᱱᱚᱣᱟ ᱠᱟᱱᱟ ᱡᱮ ᱩᱱᱠᱩ ᱨᱮᱱ ᱜᱚᱜᱚ ᱵᱟᱵᱟ, ᱱᱩᱠᱩ ᱨᱮᱱ ᱜᱚᱜᱚ ᱵᱟᱵᱟ ᱱᱩᱠᱩ ᱟᱠᱚᱨᱮᱱ ᱠᱩᱲᱤ ᱠᱚ ᱵᱟᱠᱚ ᱢᱟᱱᱟᱭᱮᱫ ᱠᱚᱣᱟ, ᱤᱧ ᱨᱮᱱ ᱠᱩᱲᱤ ᱚᱠᱚᱭ ᱥᱚᱸᱜᱮᱭ ᱜᱟᱞᱢᱟᱨᱟᱣ ᱠᱟᱱᱟ ᱥᱮ ᱚᱠᱚᱭ ᱴᱷᱮᱡ ᱡᱟᱶᱟᱭᱚᱜ ᱠᱟᱱᱟ ᱥᱮ ᱪᱮᱫ ᱞᱮᱠᱟ, ᱱᱚᱣᱟ ᱠᱚ ᱛᱩᱱᱠᱷᱤ ᱛᱚᱞᱟᱥ ᱵᱟᱠᱚ ᱪᱤᱠᱟᱹᱭᱮᱫ ᱠᱟᱱᱟ᱾ ᱟᱨ ᱱᱚᱝᱠᱟ ᱞᱮᱠᱟᱛᱮ ᱱᱩᱠᱩ ᱠᱚ ᱯᱚᱨ ᱡᱟᱹᱛ ᱴᱷᱮᱡ ᱠᱚ ᱡᱟᱶᱟᱭᱚᱜ ᱠᱟᱱᱟ ᱟᱨ ᱱᱚᱝᱠᱟ ᱞᱮᱠᱟᱛᱮ ᱡᱟᱭᱜᱟ ᱡᱚᱢᱤ ᱯᱚᱨ ᱡᱟᱹᱛ ᱴᱷᱮᱡ ᱪᱟᱞᱟᱜ ᱠᱟᱱᱟ᱾ ᱟᱨ ᱥᱟᱶᱛᱮ ᱦᱚᱸᱜᱼᱚᱭ ᱡᱮ ᱦᱚᱲ ᱦᱚᱯᱚᱱ ᱫᱟᱱ ᱯᱟᱛᱨᱚ ᱧᱩᱛᱩᱢ ᱠᱟᱛᱮᱫ ᱡᱚᱢᱤ ᱠᱚ ᱫᱟᱱᱮᱫ ᱠᱟᱱᱟ, ᱢᱮᱱᱠᱷᱟᱱ ᱱᱚᱣᱟ ᱫᱟᱱ ᱯᱷᱟᱱ ᱫᱚ ᱪᱮᱫ ᱜᱮ ᱵᱟᱝ ᱪᱟᱞᱟᱜᱼᱟ ᱯᱚᱨ ᱡᱟᱹᱛ ᱴᱷᱮᱡ, ᱟᱨ ᱱᱚᱣᱟ ᱜᱮ ᱱᱩᱠᱩ ᱦᱚᱲ ᱵᱟᱠᱚ ᱵᱩᱡᱷᱟᱹᱣᱮᱫ ᱠᱟᱱᱟ᱾ ᱢᱮᱱᱠᱷᱟᱱ ᱟᱹᱰᱤ ᱟᱭᱢᱟ ᱦᱚᱲ ᱠᱚ ᱢᱮᱱᱮᱫ ᱠᱟᱱᱟ ᱡᱮ ᱫᱟᱱ ᱫᱟᱲᱮᱭᱟᱜ ᱜᱮᱭᱟᱢ, ᱟᱨ ᱱᱚᱜᱼᱚ ᱱᱚᱣᱟ ᱟᱸᱫᱷᱟ ᱯᱟᱹᱛᱭᱟᱹᱣ ᱨᱮ ᱦᱚᱲ ᱢᱮᱱᱟᱜ ᱠᱚᱣᱟ, ᱟᱨ ᱱᱚᱝᱠᱟ ᱞᱮᱠᱟᱛᱮ ᱱᱩᱠᱩ ᱯᱚᱨ ᱡᱟᱹᱛ ᱴᱷᱮᱡ ᱠᱚ ᱤᱭᱟᱹᱭᱮᱫ ᱠᱟᱱᱟ᱾ ᱢᱤᱫᱴᱮᱡ ᱵᱷᱤᱰᱤᱭᱳ ᱵᱷᱟᱭᱨᱟᱞᱚᱜ ᱠᱟᱱᱟ ᱟᱹᱰᱤ ᱠᱟᱡᱟᱠ, ᱚᱱᱟ ᱵᱷᱤᱰᱤᱭᱳ ᱤᱧ ᱟᱯᱮᱧ ᱩᱫᱩᱜ ᱟᱯᱮ ᱠᱟᱱᱟ ᱡᱮ ᱱᱚᱣᱟ ᱨᱮ ᱢᱤᱫ ᱠᱩᱲᱤ ᱦᱚᱲᱮ ᱨᱚᱲᱮᱫ ᱠᱟᱱᱟ ᱡᱮ ᱱᱚᱜᱼᱚᱭ ᱯᱚᱨ ᱡᱟᱹᱛ ᱨᱮ ᱡᱟᱶᱟᱭ ᱠᱟᱛᱮᱫ ᱪᱮᱫ ᱞᱮᱠᱟ ᱥᱟᱱᱛᱟᱞᱟᱜ ᱟᱨᱟᱠᱪᱷᱟᱱ ᱠᱷᱚᱡ ᱞᱟᱵᱷ ᱠᱚ ᱩᱴᱷᱟᱹᱣᱮᱫ ᱠᱟᱱᱟ᱾ ᱡᱩᱫᱤ ᱱᱩᱭ ᱞᱮᱠᱟ ᱜᱮ ᱠᱩᱲᱤ ᱦᱚᱯᱚᱱ ᱡᱟᱜᱽᱨᱩᱠ ᱠᱚ ᱛᱟᱦᱮᱱᱟ ᱥᱮ ᱱᱩᱭ ᱞᱮᱠᱟ ᱱᱚᱝᱠᱟ ᱠᱚ ᱦᱩᱫᱤᱥ ᱜᱟᱱᱰᱚᱱᱚᱜᱼᱟ, ᱛᱚᱵᱮ ᱥᱟᱱᱛᱟᱞ ᱥᱚᱢᱟᱡᱽ ᱨᱮ ᱱᱚᱣᱟ ᱠᱚ ᱦᱟᱞᱚᱛ ᱫᱚ ᱵᱟᱝ ᱦᱩᱭᱩᱜᱼᱟ᱾ ᱟᱫᱚ ᱫᱮᱞᱟ ᱚᱱᱟ ᱵᱷᱤᱰᱤᱭᱳ ᱤᱧ ᱧᱮᱞ ᱦᱚᱪᱚᱭᱮᱫ᱾ ᱡᱚᱦᱟᱨ ᱜᱮ ᱥᱟᱱᱟᱢ ᱠᱚ, ᱤᱧ ᱥᱮᱫ ᱠᱷᱚᱱ ᱤᱧ ᱟᱥᱚᱜ ᱠᱟᱱᱟ ᱯᱮ ᱱᱟᱯᱟᱭ ᱜᱮᱭᱟ ᱯᱮ ᱟᱨ ᱤᱧ ᱦᱚᱸᱧ ᱱᱟᱯᱟᱭ ᱜᱮᱭᱟ᱾ ᱟᱵᱚ ᱡᱷᱟᱲᱠᱷᱚᱸᱰ ᱨᱮ ᱥᱮ ᱟᱵᱚ ᱵᱷᱟᱨᱚᱛ, ᱯᱩᱨᱟᱹ ᱵᱷᱟᱨᱚᱛ ᱨᱮ ᱱᱤᱛᱚᱜ ᱞᱮᱠᱷᱟᱜᱼᱟ, ᱜᱷᱩᱥᱯᱮᱴ ᱨᱮᱱ ᱢᱮᱱ ᱠᱟᱨᱚᱱ ᱫᱚ ᱟᱵᱚ ᱟᱹᱫᱤᱵᱟᱹᱥᱤ ᱥᱮ ᱦᱚᱲ ᱠᱩᱲᱤ ᱡᱩᱞᱦᱟ ᱨᱮ ᱡᱟᱶᱟᱭ ᱠᱷᱟᱹᱛᱤᱨ ᱜᱷᱩᱥᱯᱮᱴ ᱦᱩᱭᱩᱜ ᱠᱟᱱᱟ᱾ ᱱᱚᱣᱟ ᱫᱚ ᱢᱮᱱ ᱠᱟᱛᱷᱟ ᱵᱩᱡᱷᱟᱹᱣ ᱛᱟᱵᱚᱱ ᱯᱮ ᱥᱟᱱᱟᱢ ᱦᱚᱲ ᱠᱚ᱾ ᱪᱮᱫ ᱠᱚ ᱢᱮᱱᱫᱟ? ᱚᱛ ᱦᱟᱥᱟ ᱡᱟᱹᱨᱩᱲᱟ, ᱦᱚᱲ ᱵᱟᱹᱦᱩ, ᱦᱚᱲ ᱠᱩᱲᱤ ᱵᱟᱯᱞᱟᱭᱮᱢ, ᱜᱤᱫᱽᱨᱟᱹ ᱦᱚᱪᱚᱭᱮᱢ, ᱟᱨ ᱦᱚᱲ ᱠᱩᱲᱤ ᱧᱩᱛᱩᱢ ᱛᱮ ᱡᱟᱭᱜᱟ ᱦᱟᱛᱟᱣ ᱢᱮ ᱡᱷᱟᱲᱠᱷᱚᱸᱰ ᱨᱮ, ᱟᱨ ᱚᱲᱟᱜ ᱞᱟᱹᱜᱤᱫ ᱡᱟᱭᱜᱟ ᱮᱢᱟᱢᱟ, ᱟᱨ ᱚᱸᱰᱮ ᱫᱚ ᱦᱚᱲ ᱠᱩᱲᱤ ᱜᱮ ᱦᱟᱸᱜ ᱢᱩᱠᱷᱤᱭᱟᱹ ᱠᱚ ᱛᱤᱸᱜᱩᱜᱼᱟ, ᱥᱟᱝᱥᱚᱫ ᱠᱚ ᱛᱤᱸᱜᱩᱜᱼᱟ, ᱟᱨ ᱪᱮᱫ ᱠᱚ ᱢᱮᱱᱟ, ᱟᱨ ᱢᱩᱠᱷᱤᱭᱟᱹ ᱠᱚ ᱵᱮᱱᱟᱜᱼᱟ, ᱯᱚᱧᱪᱟᱭᱮᱛ ᱥᱚᱪᱤᱵᱽ ᱠᱚ ᱵᱮᱱᱟᱜᱼᱟ, ᱟᱨ ᱪᱤᱞᱤ ᱠᱚᱠᱚ ᱵᱮᱱᱟᱜᱼᱟ, ᱡᱚᱛᱚ ᱟᱵᱚ ᱦᱚᱲ ᱠᱩᱲᱤ ᱠᱚ ᱵᱮᱱᱟᱜᱼᱟ᱾ ᱟᱨ ᱚᱱᱟ ᱛᱷᱨᱩ ᱛᱮ ᱡᱩᱞᱦᱟ ᱞᱟᱵᱷ ᱠᱚ, ᱯᱷᱟᱭᱫᱟ ᱠᱚ ᱩᱴᱷᱟᱹᱣᱟ᱾ ᱟᱨ ᱠᱩᱲᱤ ᱢᱟ ᱦᱚᱲ ᱠᱩᱲᱤ, ᱡᱟᱶᱟᱭ ᱢᱟ ᱡᱩᱞᱦᱟ᱾ ᱥᱟᱝ ᱛᱤᱱᱟᱹᱜ ᱢᱚᱡᱽ ᱥᱟᱡᱤᱥ! ᱱᱚᱣᱟ ᱫᱚ ᱢᱮᱱ ᱜᱷᱩᱥᱯᱮᱴ ᱟᱵᱚ ᱡᱷᱟᱲᱠᱷᱚᱸᱰ ᱨᱮ ᱦᱩᱭᱩᱜ ᱠᱟᱱᱟ᱾ ᱟᱨ ᱚᱱᱟ ᱛᱮᱜᱮ ᱟᱵᱚ ᱦᱚᱲ ᱯᱷᱩᱴᱵᱚᱞ ᱞᱮᱠᱟ ᱵᱚᱱ ᱛᱷᱤᱭᱟᱹ ᱦᱚᱪᱚᱜ ᱠᱟᱱᱟ᱾ ᱢᱟ, ᱥᱟᱱᱛᱟᱲ ᱥᱚᱢᱟᱡᱽ ᱨᱮᱱ ᱠᱚᱲᱟ ᱯᱮ ᱢᱮᱱᱟ, ᱠᱩᱲᱤ ᱠᱚ ᱵᱟᱹᱲᱤᱡ ᱜᱮᱭᱟ, ᱠᱩᱲᱤ ᱠᱚ ᱵᱟᱹᱲᱤᱡ ᱜᱮᱭᱟ᱾ ᱠᱩᱲᱤ ᱫᱚ ᱪᱤᱠᱟ ᱠᱚ ᱵᱟᱹᱲᱤᱡᱚᱜᱼᱟ? ᱢᱮᱱ ᱠᱟᱛᱷᱟ ᱫᱚ, ᱡᱚᱵ ᱠᱩᱲᱤ ᱢᱤᱫᱴᱮᱡ ᱚᱲᱟᱜ ᱨᱮ ᱡᱟᱱᱟᱢᱚᱜ ᱠᱟᱱᱟ, ᱛᱚ ᱜᱚ ᱵᱟᱵᱟ, ᱟᱠᱚᱨᱮᱱ ᱜᱚ ᱵᱟᱵᱟ ᱢᱚᱡᱽ ᱰᱟᱦᱟᱨ ᱨᱮ ᱪᱮᱫ ᱟᱭ ᱛᱟᱭ ᱠᱩᱲᱤ, ᱪᱮᱫᱟᱜ ᱟᱲᱟᱜ ᱠᱟᱭᱟ? ᱟᱨ ᱡᱟᱦᱟᱱᱟᱜ ᱜᱮ ᱱᱤᱭᱟᱹ ᱠᱚ ᱦᱩᱭᱩᱜ ᱠᱟᱱᱟ, ᱟᱵᱚ ᱫᱚ ᱮᱴᱟᱜ ᱡᱟᱹᱛ, ᱡᱩᱞᱦᱟ ᱡᱟᱹᱛ ᱞᱟᱞᱪᱤ ᱠᱚ ᱮᱢᱟ ᱵᱚᱱ ᱠᱟᱱᱟ᱾ ᱩᱱᱠᱩ ᱠᱚ ᱢᱮᱱ ᱮᱫᱟ, ᱱᱩᱠᱩ ᱴᱷᱮᱱ ᱫᱚ ᱯᱚᱭᱥᱟ ᱵᱟᱹᱱᱩᱜᱼᱟ, ᱞᱟᱞᱪᱤ ᱠᱚ ᱮᱢᱟ ᱠᱚ ᱠᱟᱱᱟ᱾ ᱠᱩᱲᱤ ᱠᱚ ᱢᱮᱱᱟ, ᱟᱵᱚ ᱦᱚᱲ ᱠᱚᱲᱟ ᱫᱚ ᱵᱟᱠᱚ ᱠᱟᱹᱢᱤᱭᱮᱫᱟ, ᱵᱟᱠᱚ ᱠᱟᱹᱢᱤ ᱫᱟᱲᱮᱭᱟᱜ ᱠᱟᱱᱟ, ᱢᱚᱡᱽ ᱵᱟᱠᱚ ᱫᱚᱦᱚ ᱞᱮᱭᱟ᱾ ᱪᱮᱫ ᱠᱷᱟᱹᱛᱤᱨ ᱛᱮ? ᱟᱯᱮ ᱠᱚᱥᱪᱮᱱ ᱛᱷᱚᱲᱟ ᱜᱟᱱ ᱢᱟᱭᱤᱱᱰ ᱨᱮ ᱞᱟᱜᱟᱣ ᱯᱮ ᱠᱚᱲᱟ ᱠᱚ᱾ ᱟᱪᱪᱷᱟ, ᱤᱧ ᱫᱚ ᱟᱯᱮ ᱦᱚᱸ ᱵᱟᱹᱧ ᱫᱳᱥᱮᱫ ᱯᱮᱭᱟ, ᱢᱟᱭᱤᱱᱰ ᱞᱟᱜᱟᱣ ᱯᱮ, ᱪᱮᱫ ᱠᱚ ᱠᱷᱟᱹᱛᱤᱨ ᱛᱮ ᱟᱵᱚ ᱦᱚᱲ ᱡᱟᱹᱛ ᱡᱩᱞᱦᱟ ᱠᱚᱨᱮ ᱠᱚ ᱡᱟᱶᱟᱭᱚᱜ ᱠᱟᱱᱟ? ᱟᱞᱚᱯᱮ ᱢᱮᱱᱟ ᱠᱷᱟᱨᱟᱯ ᱠᱷᱟᱨᱟᱯ ᱠᱟᱛᱷᱟ ᱠᱚᱢᱮᱱᱴ ᱥᱮ ᱡᱟᱦᱟᱱᱟᱜ ᱵᱟᱹᱲᱤᱡ ᱫᱚ ᱵᱟᱝ, ᱩᱱᱠᱩ ᱫᱚᱠᱚ ᱢᱮᱱᱫᱟ ᱩᱱᱠᱩ ᱫᱚ ᱢᱚᱡᱽ ᱠᱚ ᱫᱚᱦᱚ ᱞᱮᱭᱟ, ᱩᱱᱠᱩ ᱫᱚᱠᱚ ᱠᱟᱹᱢᱤᱭᱟ᱾ ᱟᱵᱚ ᱦᱚᱲ ᱠᱚᱲᱟ ᱫᱚ ᱵᱟᱠᱚ ᱠᱟᱹᱢᱤᱭᱟ᱾ ᱤᱧ ᱟᱭᱢᱟ ᱦᱚᱲ ᱠᱩᱲᱤᱭᱟᱜ ᱢᱚᱪᱟ ᱠᱷᱚᱡ ᱤᱧ ᱵᱟᱰᱟᱭᱟ, ᱟᱵᱚ ᱦᱚᱲ ᱠᱚᱲᱟ ᱫᱚ ᱠᱟᱹᱢᱤ ᱨᱮ ᱵᱟᱝ ᱠᱚ ᱫᱷᱮᱭᱟᱱᱟ, ᱠᱟᱢᱟᱣ ᱨᱳᱡᱽᱜᱟᱨ ᱨᱮ ᱵᱟᱝ ᱠᱚ ᱞᱟᱦᱟᱜᱼᱟ᱾ ᱟᱨ ᱚᱠᱚᱭ ᱠᱚ ᱠᱚᱲᱟ ᱯᱮ ᱱᱩᱠᱨᱤ ᱠᱟᱱᱟ, ᱨᱳᱡᱽᱜᱟᱨ ᱫᱟᱯᱮ, ᱩᱱᱠᱩ ᱦᱚᱸ ᱠᱩᱪ ᱫᱤᱠᱩ ᱠᱩᱲᱤ ᱥᱚᱸᱜᱮ ᱦᱚᱸ ᱜᱟᱛᱮ ᱫᱳᱥᱛ ᱠᱚ ᱫᱚᱦᱚᱭᱮᱫᱟ᱾ ᱛᱚ ᱡᱚᱛᱚ ᱦᱚᱲ ᱫᱚ ᱱᱚᱣᱟ ᱨᱮᱫᱚ ᱵᱟᱹᱧ ᱫᱳᱥᱮᱫ ᱯᱮᱭᱟ, ᱚᱠᱚᱭ ᱱᱚᱝᱠᱟ ᱠᱚ ᱠᱟᱹᱢᱤᱭᱮᱫᱟ ᱟᱨ ᱠᱚ ᱫᱳᱥᱛ ᱠᱟᱹᱢᱤᱭᱮᱫᱟ ᱚᱱᱠᱟ᱾ ᱟᱨ ᱢᱮᱱ ᱠᱟᱨᱚᱱ ᱫᱚ, ᱜᱷᱩᱥᱯᱮᱴ ᱨᱮᱱ ᱢᱮᱱ ᱠᱟᱨᱚᱱ ᱫᱚ ᱟᱵᱚ ᱦᱚᱲ ᱠᱩᱲᱤ ᱡᱩᱞᱦᱟ ᱨᱮᱠᱚ ᱡᱟᱶᱟᱭᱚᱜ ᱠᱟᱱ, ᱚᱱᱟᱛᱮ ᱟᱵᱚᱣᱟᱜ ᱦᱟᱥᱟ ᱡᱟᱭᱜᱟ ᱫᱚ ᱡᱩᱞᱦᱟ ᱴᱷᱮᱡ, ᱫᱤᱠᱩ ᱴᱷᱮᱡ ᱪᱟᱞᱟᱜ ᱠᱟᱱᱟ᱾ ᱪᱮᱫᱟᱜ ᱮᱱᱛᱮ ᱵᱟᱹᱦᱩᱭᱮᱭᱟᱭ ᱦᱚᱲ ᱠᱩᱲᱤ, ᱩᱱᱤ ᱧᱩᱛᱩᱢ ᱛᱮ ᱡᱟᱭᱜᱟᱭ ᱦᱟᱛᱟᱣᱟ, ᱚᱲᱟᱜ ᱞᱟᱹᱜᱤᱫ ᱡᱟᱭᱜᱟ ᱵᱟᱹᱱᱩᱜ ᱛᱤᱧᱟᱹ᱾ ᱚᱱᱟᱛᱤᱧ ᱢᱮᱱᱟ, ᱡᱟᱦᱟᱸᱭ ᱨᱮᱢ ᱡᱟᱶᱟᱭᱚᱜ ᱠᱟᱱ ᱠᱷᱟᱡ, ᱟᱢ ᱩᱱᱤ ᱠᱚᱲᱟ ᱚᱠᱟᱨᱮᱱ ᱠᱟᱱᱟᱭ, ᱩᱱᱤ ᱚᱠᱟ ᱨᱮᱭᱟᱜ ᱡᱟᱭᱜᱟ ᱠᱟᱱ ᱛᱟᱭᱟ, ᱚᱱᱟ ᱫᱤᱥᱚᱢ ᱪᱟᱞᱟᱜ ᱯᱮ᱾ ᱢᱤᱡᱳᱨᱟᱢ ᱞᱮᱠᱟ ᱟᱵᱚ ᱴᱷᱮᱡ ᱦᱚᱸ ᱦᱩᱭᱩᱜ ᱡᱟᱹᱨᱩᱲᱟ᱾ ᱚᱸᱰᱮ ᱱᱤᱛᱚᱜ ᱛᱤᱱᱟᱹᱜ ᱰᱮᱵᱷᱞᱚᱯ, ᱮᱰᱩᱠᱮᱥᱚᱱ ᱛᱮᱦᱚᱸ ᱠᱚ ᱰᱮᱵᱷᱞᱚᱯ ᱜᱮᱭᱟ᱾ ᱵᱩᱡᱷᱟᱹᱣ ᱢᱮ, ᱟᱢ ᱡᱟᱦᱟᱸ ᱛᱤᱱᱟᱹᱜ ᱚᱱᱛᱮ ᱠᱷᱚᱡ ᱠᱟᱹᱢᱤᱢ ᱪᱟᱞᱟᱜᱼᱟ ᱚᱱᱟ ᱫᱤᱥᱚᱢ, ᱟᱢ ᱫᱚ ᱚᱸᱰᱮᱱᱤᱡ ᱥᱛᱷᱟᱭᱤ ᱦᱚᱲ ᱫᱚ ᱵᱟᱭ ᱞᱮᱠᱷᱟ ᱢᱮᱭᱟ, ᱴᱷᱤᱠ ᱜᱮᱭᱟ? ᱟᱢ ᱛᱤᱱᱟᱹᱜ ᱫᱤᱱ ᱚᱸᱰᱮᱢ ᱠᱟᱹᱢᱤᱭᱟ, ᱛᱟᱦᱮᱱ ᱢᱮ, ᱡᱚᱢ ᱢᱮ, ᱠᱟᱹᱢᱤ ᱢᱮ, ᱨᱳᱡᱽᱜᱟᱨ ᱢᱮ, ᱴᱷᱤᱠ ᱜᱮᱭᱟ, ᱢᱮᱱᱠᱷᱟᱱ ᱟᱢ ᱫᱚ ᱥᱛᱷᱟᱭᱤ ᱚᱲᱟᱜ ᱫᱚ ᱚᱸᱰᱮ ᱡᱟᱭᱜᱟ ᱫᱚ ᱵᱟᱭ ᱮᱢᱟᱢᱟ᱾ ᱛᱚ ᱟᱵᱚ ᱡᱷᱟᱲᱠᱷᱚᱸᱰ ᱨᱮᱦᱚᱸ ᱱᱚᱝᱠᱟ ᱜᱮ ᱦᱩᱭ ᱡᱟᱹᱨᱩᱲᱟ, ᱟᱨ ᱵᱟᱝᱠᱷᱟᱡ ᱟᱵᱚ ST act ᱦᱟᱱᱟ ᱦᱩᱭᱩᱜ ᱠᱟᱱᱟ ᱵᱮᱠᱟᱨ᱾ ᱟᱵᱚᱣᱟᱜ ᱚᱛ ᱦᱟᱥᱟ, ᱤᱝᱨᱮᱡᱽ ᱡᱮᱵᱚᱱ ᱟᱹᱲᱤᱥ ᱠᱚᱣᱟ, ᱟᱵᱚ ᱵᱚᱱ ᱢᱮᱱᱟ ᱤᱝᱨᱮᱡᱽ ᱠᱚ ᱠᱷᱟᱨᱟᱯ ᱜᱮᱭᱟ᱾ ᱤᱝᱨᱮᱡᱽ ᱫᱚ ᱟᱵᱚ ᱟᱹᱰᱤ ᱱᱤᱪᱮ ᱡᱟᱹᱛ ᱥᱮ ᱠᱟᱹᱴᱤᱡ ᱡᱟᱹᱛ, ᱵᱟᱵᱚ ᱪᱤᱠᱟ ᱫᱟᱲᱮᱭᱟᱜ ᱠᱟᱱ ᱛᱟᱦᱮᱱᱟ, ᱡᱟᱦᱟᱱᱟᱜ ᱞᱟᱦᱟ ᱵᱟᱵᱚ ᱛᱟᱦᱮᱸ ᱠᱟᱱᱟ, ᱚᱱᱟᱛᱮ ᱟᱵᱚ ᱞᱟᱹᱜᱤᱫ ᱪᱮᱫ ᱠᱚ ᱚᱞ ᱦᱚᱴᱚ ᱞᱮᱫᱟ, ᱟᱹᱰᱤ ᱢᱚᱡᱽ ᱠᱟᱹᱱᱩᱱ ᱠᱚ ᱚᱞ ᱦᱚᱴᱚ ᱠᱮᱫᱟ, ᱵᱚᱞᱮ ᱱᱩᱠᱩ ᱫᱚ ᱪᱮᱫ ᱦᱚᱸ ᱵᱟᱠᱚ ᱪᱤᱠᱟ ᱫᱟᱲᱮᱭᱟᱜᱼᱟ, ᱚᱱᱟᱛᱮ ᱡᱟᱭᱜᱟ ᱠᱤᱨᱤᱧ ᱟᱹᱠᱷᱨᱤᱧ ᱱᱩᱠᱩ ᱴᱷᱮᱱ ᱠᱷᱚᱱ ᱵᱚᱱᱫ ᱯᱮ, ᱥᱮ ᱡᱟᱦᱟᱱᱟᱜ ᱞᱮᱱᱫᱮᱱ ᱱᱩᱠᱩᱣᱟᱜ ᱡᱟᱭᱜᱟ ᱨᱮ ᱚᱠᱚᱭ ᱦᱚᱸ ᱪᱷᱮᱲᱠᱷᱟᱱᱤ ᱵᱟᱠᱚ ᱫᱟᱲᱮᱭᱟᱜᱼᱟ, ᱚᱱᱟᱛᱮ ᱱᱤᱭᱟᱹ ᱠᱚ ᱠᱟᱹᱱᱩᱱ ᱠᱚ ᱚᱞ ᱦᱚᱴᱚ ᱞᱮᱫᱟ᱾ ᱟᱫᱚ ᱟᱵᱚ ᱦᱚᱸ ᱩᱱᱠᱩ ᱵᱚᱱ ᱫᱩᱥᱢᱟᱱ ᱠᱚᱣᱟ᱾ ᱱᱩᱠᱩ ᱫᱚ ᱟᱵᱚ ᱠᱟᱹᱴᱤᱡ ᱡᱟᱹᱛ ᱞᱟᱹᱜᱤᱫ ᱫᱚ ᱢᱚᱡᱽ ᱜᱮᱠᱚ ᱠᱟᱹᱢᱤ ᱞᱮᱫᱟ, ᱟᱨ ᱵᱟᱫ ᱵᱟᱹᱠᱤ ᱞᱟᱹᱜᱤᱫ, ᱦᱚᱲ ᱞᱟᱹᱜᱤᱫ ᱦᱚᱸ ᱵᱟᱹᱲᱤᱡ ᱠᱚ ᱠᱟᱹᱢᱤ ᱞᱮᱫᱟ, ᱢᱮᱱᱠᱷᱟᱱ ᱦᱟᱥᱟ ᱡᱟᱭᱜᱟ ᱞᱟᱹᱜᱤᱫ ᱫᱚ ᱴᱷᱤᱠ ᱜᱮᱠᱚ ᱠᱟᱹᱢᱤ ᱞᱮᱫᱟ᱾ ᱢᱚᱡᱽ ᱛᱮᱯᱮ ᱦᱤᱥᱴᱨᱤ ᱯᱮ ᱯᱟᱲᱦᱟᱣ ᱞᱮᱠᱷᱟᱡ ᱯᱮ ᱵᱩᱡᱷᱟᱹᱣ ᱫᱟᱲᱮᱭᱟᱜᱼᱟ, ᱵᱚᱞᱮ ᱟᱵᱚ ᱟᱹᱫᱤᱵᱟᱹᱥᱤ ᱡᱟᱹᱛ ᱞᱟᱹᱜᱤᱫ ᱞᱟᱦᱟ ᱞᱟᱹᱜᱤᱫ ᱪᱮᱫ ᱠᱚᱠᱚ ᱪᱤᱠᱟ ᱞᱮᱫᱟ᱾ ᱚᱱᱟ ᱠᱟᱹᱱᱩᱱ ᱠᱚ ᱫᱚᱦᱚ ᱦᱚᱴᱚ ᱞᱮᱫᱟ, ᱵᱚᱞᱮ ᱱᱩᱠᱩᱣᱟᱜ ᱡᱟᱭᱜᱟ ᱥᱚᱸᱜᱮ ᱪᱷᱮᱲᱠᱷᱟᱱᱤ ᱥᱮ ST act ᱟᱨ ᱟᱭᱢᱟ ᱞᱮᱠᱟᱱ ᱟᱵᱚ ᱦᱚᱲ ᱠᱟᱹᱴᱤᱡ ᱡᱟᱹᱛ ᱧᱮᱞᱛᱮ ᱵᱟᱵᱚ ᱰᱮᱵᱷᱞᱚᱯ ᱛᱟᱦᱮᱸ ᱠᱟᱱᱟ, ᱚᱱᱟᱛᱮ ᱟᱵᱚ ᱞᱟᱹᱜᱤᱫ ᱟᱭᱢᱟ ᱞᱮᱠᱟᱱ ᱠᱟᱹᱱᱩᱱ ᱠᱚ ᱯᱟᱨᱤᱛ ᱦᱚᱴᱚ ᱠᱟᱜ ᱛᱟᱦᱮᱱᱟ ᱤᱱᱰᱤᱭᱟ ᱨᱮ, ᱴᱷᱤᱠ ᱜᱮᱭᱟ? ᱟᱨ ᱵᱷᱩᱞᱤᱧ ᱨᱚᱲᱮᱫ ᱠᱟᱱ ᱠᱷᱟᱡ ᱤᱠᱟᱹᱧ ᱠᱷᱚᱡᱚᱜ ᱠᱟᱱᱟ, ᱱᱚᱣᱟ ᱫᱚ ᱥᱟᱹᱨᱤ ᱠᱟᱛᱷᱟ ᱠᱟᱱᱟ᱾ ᱢᱟ, ᱚᱱᱟᱛᱮ ᱜᱚ ᱵᱟᱵᱟ, ᱢᱮᱱ ᱯᱚᱭᱮᱱᱴ ᱠᱟᱛᱷᱟ ᱠᱟᱱᱟ, ᱟᱯᱱᱟᱨᱮᱱ ᱜᱤᱫᱽᱨᱟᱹ ᱠᱚ ᱥᱤᱠᱪᱷᱤᱛ ᱠᱚ, ᱥᱤᱠᱪᱷᱤᱛ ᱫᱚ ᱵᱟᱝ, ᱯᱟᱲᱦᱟᱣ ᱠᱟᱛᱮ ᱥᱤᱠᱪᱷᱤᱛ ᱫᱚ ᱵᱟᱹᱧ ᱢᱮᱛᱟ ᱯᱮ ᱠᱟᱱᱟ᱾ ᱢᱤᱫᱴᱮᱱ ᱱᱤᱭᱟᱹ ᱫᱩᱱᱤᱭᱟᱹ ᱨᱮ ᱚᱠᱟ ᱞᱮᱠᱟ ᱡᱤᱣᱮᱫᱚᱜ ᱦᱩᱭᱩᱜ, ᱟᱵᱚ ᱫᱚ ᱦᱚᱲ ᱠᱟᱱᱟ ᱵᱚᱱ, ᱦᱚᱲ ᱫᱚ ᱛᱤᱱᱟᱹᱜ ᱜᱟᱞᱟᱛ, ᱛᱤᱱᱟᱹᱜ ᱠᱷᱟᱨᱟᱯ ᱱᱚᱡᱚᱨ ᱛᱮ ᱮᱴᱟᱜ ᱪᱷᱟᱹᱛᱤᱠ ᱠᱚ ᱧᱮᱞ ᱵᱚᱱᱟ, ᱡᱩᱞᱦᱟ ᱫᱤᱠᱩ, ᱵᱟᱲᱟᱭ ᱠᱟᱱᱟ ᱯᱮ? ᱮᱱᱦᱚᱸ ᱵᱟᱠᱚ ᱟᱹᱠᱤᱞᱚᱜ ᱠᱟᱱ ᱛᱟᱵᱚᱱᱟ ᱠᱩᱲᱤ᱾ ᱟᱹᱰᱤ ᱵᱷᱟᱵᱽᱱᱟ ᱨᱮᱭᱟᱜ ᱠᱟᱛᱷᱟ ᱱᱚᱣᱟ ᱫᱚ ᱦᱩᱭᱩᱜ ᱠᱟᱱᱟ᱾ ᱤᱧ ᱢᱟ ᱟᱹᱰᱤ ᱵᱷᱟᱵᱽᱱᱟ ᱜᱤᱧ ᱵᱩᱡᱷᱟᱹᱣ᱾ ᱟᱨ ᱤᱧ ᱵᱷᱤᱰᱤᱭᱳᱧ ᱵᱮᱱᱟᱣ ᱫᱟ, ᱵᱷᱤᱰᱤᱭᱳ ᱨᱮ ᱠᱟᱡᱟᱠ ᱮᱜᱮᱨᱤᱧ ᱯᱮ ᱠᱚᱲᱟ ᱠᱚ, ᱦᱟᱸᱜ ᱡᱟᱦᱟᱸᱭ ᱜᱮ ᱢᱟᱱᱣᱟ ᱠᱚ ᱮᱜᱮᱨ ᱥᱟᱱᱟᱭᱮᱫ ᱯᱮ ᱠᱷᱟᱡ ᱮᱜᱮᱨᱤᱧ ᱯᱮ, ᱢᱮᱱᱠᱷᱟᱱ ᱟᱯᱮᱭᱟᱜ ᱮᱜᱮᱨ ᱫᱚ ᱵᱟᱝ ᱦᱩᱭᱩᱜᱼᱟ ᱪᱮᱫ ᱦᱚᱸ᱾ ᱤᱧ ᱫᱚ ᱟᱹᱰᱤ ᱵᱷᱟᱵᱽᱱᱟᱧ ᱵᱩᱡᱷᱟᱹᱣ ᱫᱟ ᱟᱵᱚ ᱥᱚᱢᱟᱡᱽ ᱨᱮ ᱯᱷᱩᱴᱵᱚᱞ ᱞᱮᱠᱟ ᱟᱵᱚ ᱦᱚᱲ ᱵᱚᱱ, ᱟᱵᱚᱣᱟᱜ ᱠᱚᱲᱟᱢ ᱠᱚᱨᱮ ᱠᱚ ᱫᱚᱱ ᱫᱟ, ᱜᱚᱜᱚ ᱦᱚᱲ ᱠᱚᱠᱚ ᱪᱩᱢᱛᱷᱟᱣᱮᱫ ᱠᱚᱣᱟ᱾ ᱱᱚᱣᱟ ᱫᱚ ᱴᱷᱤᱠ ᱜᱮ? ᱜᱚᱜᱚ ᱦᱚᱲ ᱠᱚᱠᱚ ᱫᱟᱞ ᱦᱚᱪᱚᱜ ᱠᱟᱱᱟ ᱪᱷᱟᱹᱛᱤᱠ ᱴᱷᱮᱡ᱾ ᱟᱢᱟᱜ ᱡᱟᱭᱜᱟ ᱨᱮᱜᱮ ᱟᱢᱮᱢ ᱫᱟᱞ ᱦᱚᱪᱚᱜᱼᱟ, ᱟᱢᱟᱜ ᱠᱚᱲᱟᱢ ᱨᱮᱠᱚ ᱫᱚᱱᱟ, ᱱᱚᱣᱟ ᱫᱚ ᱴᱷᱤᱠ ᱜᱮ ᱦᱩᱭᱩᱜ ᱠᱟᱱᱟ? ᱢᱟ ᱧᱮᱞ ᱯᱮ ᱥᱟᱱᱛᱟᱲ ᱥᱚᱢᱟᱡᱽ ᱨᱮᱱ ᱦᱚᱲ, ᱜᱷᱩᱥᱯᱮᱴ ᱨᱮᱱ ᱠᱟᱨᱚᱱ ᱫᱚ ᱟᱵᱚ ᱦᱚᱲ ᱠᱩᱲᱤ ᱠᱟᱱᱟ ᱠᱚ, ᱩᱱᱠᱩ ᱠᱚ ᱜᱷᱩᱥᱯᱮᱴ ᱦᱚᱪᱚᱭᱮᱫ ᱠᱚᱣᱟ᱾ ᱟᱨ ᱯᱮ ᱵᱟᱲᱟᱭ ᱜᱮᱭᱟ ᱱᱤᱛᱚᱜ 49ᱴᱤ ᱢᱟᱫᱽᱨᱟᱥᱟ, ᱢᱟᱱᱮ ᱡᱩᱞᱦᱟ ᱥᱠᱩᱞ, ᱚᱱᱟ ᱥᱟᱦᱮᱵᱽᱜᱚᱸᱡᱽ ᱡᱮᱞᱟ ᱠᱚᱨᱮ ᱠᱚ ᱵᱮᱱᱟᱣ ᱫᱟ, ᱢᱤᱫ ᱜᱷᱟᱹᱲᱤ ᱛᱮ ᱡᱩᱞᱦᱟᱣᱟᱜ ᱡᱚᱱᱥᱚᱝᱠᱷᱭᱟ ᱠᱚ ᱰᱷᱮᱨ ᱫᱟ᱾ ᱟᱫᱚ ᱱᱚᱣᱟ ᱫᱚ ᱪᱤᱠᱟᱛᱮ ᱦᱩᱭᱩᱜ ᱠᱟᱱᱟ? ᱡᱟᱭᱜᱟ ᱜᱮ ᱛᱟᱦᱮᱱ ᱞᱟᱹᱜᱤᱫ ᱟᱞᱚᱢ ᱮᱢᱟᱭᱟ ᱥᱮ ᱟᱢ ᱢᱟᱹᱡᱷᱤ ᱦᱟᱲᱟᱢ᱾ ᱚᱱᱟᱛᱮ ᱟᱹᱰᱤ ᱠᱮᱴᱮᱡ ᱡᱟᱹᱨᱩᱲᱟ ᱟᱛᱳ ᱨᱮᱱ ᱦᱚᱲ ᱟᱨ ᱟᱛᱳ ᱨᱮ ᱢᱤᱫᱴᱮᱡ ᱥᱟᱢᱟᱡᱤᱠ ᱠᱟᱨᱭᱚᱠᱚᱨᱛᱟ ᱥᱮ ᱟᱵᱚ ᱥᱚᱢᱟᱡᱽ ᱞᱟᱦᱟᱜ ᱞᱟᱹᱜᱤᱫ ᱢᱤᱫᱴᱮᱡ ᱦᱚᱲ ᱵᱟᱦᱟᱞᱤ ᱡᱟᱹᱨᱩᱲ ᱠᱚ ᱟᱛᱳ ᱨᱮ᱾ ᱩᱱᱤ ᱟᱵᱚ ᱟᱛᱳ ᱨᱮᱱ ᱡᱚᱛᱚ ᱟᱛᱳ ᱨᱮ ᱢᱤᱫᱴᱮᱡ ᱵᱟᱦᱟᱞᱤ ᱦᱩᱭᱩᱜ ᱡᱟᱹᱨᱩᱲᱟ, ᱢᱤᱫᱴᱮᱡ ᱥᱟᱢᱟᱡᱤᱠ ᱠᱟᱹᱢᱤ ᱞᱟᱹᱜᱤᱫ ᱦᱚᱲ ᱢᱤᱫᱴᱮᱡ ᱵᱟᱦᱟᱞᱤ ᱡᱟᱹᱨᱩᱲᱟ᱾ ᱟᱨ ᱩᱱᱤ ᱫᱚ ᱡᱮᱢᱚᱱ ᱟᱛᱳ ᱨᱮ ᱡᱟᱦᱟᱸᱭ ᱦᱚᱲ ᱜᱟᱞᱟᱛ ᱮ ᱪᱤᱠᱟᱹᱭ, ᱥᱚᱢᱟᱡᱽ ᱠᱷᱚᱱ ᱮᱴᱟᱜ ᱜᱟᱞᱟᱛ ᱮ ᱪᱤᱠᱟᱹᱭ ᱠᱷᱟᱱ ᱩᱱᱤ ᱨᱮ ᱠᱟᱨᱣᱟᱭ ᱥᱮ ᱵᱤᱴᱞᱟᱹᱦᱟ ᱠᱟᱹᱢᱤ ᱡᱟᱹᱨᱩᱲᱟ᱾ ᱵᱟᱭ ᱵᱟᱭ ᱜᱟᱛᱮ ᱠᱚ, ᱠᱩᱥᱤ ᱠᱷᱟᱱ ᱯᱮ ᱥᱮᱭᱟᱨ ᱯᱮ, ᱟᱨ ᱵᱟᱯᱮ ᱠᱩᱥᱤ ᱠᱷᱟᱱ ᱟᱞᱚ ᱯᱮ ᱥᱮᱭᱟᱨᱟ᱾ ᱪᱮᱫ ᱦᱚᱸ ᱵᱟᱹᱧ ᱢᱮᱛᱟ ᱯᱮᱭᱟ ᱤᱧ ᱫᱚ, ᱡᱟᱹᱨᱩᱲ ᱵᱟᱹᱱᱩᱜᱼᱟ᱾ ᱤᱧ ᱫᱚ ᱟᱹᱰᱤ ᱫᱩᱠᱤᱧ ᱵᱩᱡᱷᱟᱹᱣ ᱮᱫᱟ᱾ ᱚᱠᱚᱭ ᱦᱚᱲ ᱢᱚᱡᱽ ᱵᱚᱱ ᱛᱟᱦᱮᱱ ᱠᱟᱱᱟ, ᱩᱱᱠᱩ ᱫᱚ ᱢᱚᱡᱽ ᱜᱮᱠᱚ ᱛᱟᱦᱮᱱ ᱠᱟᱱᱟ, ᱱᱚᱠᱨᱤ ᱫᱟᱠᱚ, ᱡᱟᱶᱟᱭ ᱠᱚ, ᱡᱚᱛᱚ ᱦᱚᱲ ᱜᱮ ᱠᱟᱢᱟᱣ ᱫᱟᱠᱚ, ᱡᱚᱢ ᱫᱟᱠᱚ, ᱨᱟᱹᱥᱠᱟᱹ ᱛᱮᱠᱚ ᱛᱟᱦᱮᱱ ᱠᱟᱱᱟ᱾ ᱟᱨ ᱟᱹᱛᱩ ᱰᱤᱦᱟᱹᱛ ᱨᱮ ᱧᱮᱞ ᱠᱚᱯᱮ ᱥᱮ ᱪᱮᱫ ᱞᱮᱠᱟ ᱩᱱᱠᱩ ᱪᱚᱴ ᱨᱮ ᱵᱟᱹᱲᱤᱡ ᱦᱩᱭᱩᱜ ᱠᱟᱱᱟ ᱮᱴᱟᱜ ᱡᱟᱹᱛ ᱪᱷᱟᱹᱛᱤᱠ ᱦᱚᱛᱮ ᱛᱮ᱾ ᱱᱚᱣᱟ ᱫᱚ ᱨᱳᱠᱛᱷᱟᱢ ᱞᱟᱹᱜᱤᱫ ᱫᱚ ᱟᱹᱰᱤ ᱛᱮᱫ ᱜᱮ, ᱟᱹᱰᱤ ᱛᱮᱫ ᱡᱟᱹᱨᱩᱲᱟ᱾ ᱟᱨ ᱠᱩᱲᱤ ᱠᱚ ᱟᱞᱚ ᱯᱮ ᱵᱩᱞᱟᱹᱜᱼᱟ ᱛᱮ ᱞᱟᱞᱪᱤ ᱠᱷᱟᱹᱛᱤᱨ ᱛᱮ ᱡᱟᱦᱟᱱᱟᱜ ᱠᱷᱟᱨᱟᱯ, ᱟᱹᱰᱤ ᱵᱷᱟᱵᱽᱱᱟ ᱨᱮᱭᱟᱜ ᱫᱩᱠ ᱨᱮᱭᱟᱜ ᱠᱟᱛᱷᱟ᱾ ᱵᱩᱡᱷᱟᱹᱣ ᱛᱟᱵᱚᱱ ᱯᱮ ᱠᱩᱲᱤ ᱜᱤᱫᱽᱨᱟᱹ, ᱦᱟᱨᱟᱜ ᱠᱟᱱ ᱠᱩᱲᱤ ᱜᱤᱫᱽᱨᱟᱹ ᱠᱚ, 14, 13, 12 ᱥᱟᱞ᱾ ᱵᱟᱭ ᱵᱟᱭ, ᱤᱱᱟᱹᱜ ᱜᱮ᱾